ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱨᱮ ᱟᱫᱚ ᱛᱷᱤᱨ ᱠᱟᱛᱮ ᱫᱚ ᱵᱟᱵᱚᱱ ᱛᱟᱦᱮᱱᱟ, ᱱᱚᱣᱟ ᱦᱚᱸ ᱵᱤᱨᱳᱫᱷ ᱛᱮ ᱦᱩᱭᱩᱜᱼᱟ᱾ ᱟᱨ ᱚᱱᱟ ᱞᱟᱦᱟᱨᱮ ᱡᱟᱦᱟᱸ ᱟᱵᱚ ᱮᱢ ᱞᱮᱜᱼᱟ, ᱪᱤᱴᱷᱤ ᱦᱚᱸ ᱚᱞ ᱠᱟᱛᱮ ᱮᱢ ᱟᱠᱟᱱᱟ, ᱩᱭᱤᱫᱤᱱ ᱰᱮᱴ ᱵᱷᱤᱛᱤᱨ ᱨᱮ ᱮᱢ ᱟᱠᱟᱱᱟ᱾ ᱟᱨ ᱤᱱᱟᱹ ᱛᱟᱭᱚᱢ ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ, ᱡᱟᱦᱟᱸ ᱵᱚᱱ ᱵᱟᱲᱟᱭ ᱟᱠᱟᱜᱼᱟ ᱱᱤᱛᱚᱝ ᱤᱭᱩᱱᱤᱯᱷᱚᱨᱢ ᱥᱤᱵᱤᱞ ᱠᱳᱰ ᱞᱟᱹᱜᱤᱫ ᱫᱚ ᱱᱚᱜᱼᱚᱭ ᱟᱵᱚ 14 ᱡᱩᱱ ᱛᱟᱹᱨᱤᱠᱷ ᱟᱵᱚ ᱞᱚ ᱠᱚᱢᱤᱥᱚᱱ ᱠᱷᱚᱱ ᱪᱤᱴᱷᱤ ᱦᱮᱡ ᱮᱱᱟ᱾ ᱚᱸᱰᱮ ᱫᱚ ᱦᱩᱭᱩᱜ ᱠᱟᱱᱟ ᱟᱹᱰᱤ ᱠᱚᱢ ᱫᱤᱱᱮ ᱮᱢ ᱟᱠᱟᱜᱼᱟ᱾ ᱯᱟᱞᱮᱱ ᱵᱚᱱ ᱵᱟᱲᱟᱭ ᱟᱠᱟᱜᱼᱟ, ᱡᱚᱛᱚ ᱯᱮᱯᱟᱨ ᱨᱮᱫᱚ ᱱᱚᱣᱟ ᱠᱟᱛᱷᱟ ᱦᱚᱸ ᱵᱟᱭ ᱮᱢ ᱟᱠᱟᱜᱼᱟ᱾ ᱟᱹᱰᱤ ᱤᱝᱞᱤᱥ ᱯᱮᱯᱟᱨ ᱨᱮ ᱮᱢ ᱧᱚᱜ ᱞᱮᱜᱼᱟᱭ᱾ ᱚᱱᱟ ᱫᱚ ᱵᱟᱝ ᱫᱚ ᱟᱹᱫᱤᱵᱟᱹᱥᱤ ᱠᱚ ᱟᱞᱚ ᱠᱚ ᱵᱟᱲᱟᱭ ᱢᱟ, ᱪᱮᱫ ᱪᱚᱝ ᱚᱱᱟ ᱦᱚᱸ ᱥᱚᱲᱡᱚᱱᱛᱨᱚ ᱪᱟᱹᱞᱩ ᱟᱠᱟᱱᱟ, ᱵᱟᱭ ᱨᱚᱲᱚᱜᱚᱜ ᱠᱟᱱᱟ᱾ ᱛᱚᱵᱮ ᱡᱟᱦᱟᱸ ᱟᱠᱟᱱ ᱜᱮ, ᱟᱹᱫᱤᱵᱟᱹᱥᱤ ᱫᱚ ᱱᱤᱛᱚᱜ ᱫᱚ ᱡᱟᱹᱯᱤᱫ ᱠᱟᱛᱮ ᱫᱚ ᱟᱨ ᱵᱟᱹᱱᱩᱜ ᱠᱚᱣᱟ᱾ ᱟᱫᱚ ᱚᱱᱟᱛᱮ ᱩᱭᱦᱟᱹᱨ ᱮᱱᱟ, ᱤᱭᱩᱱᱤᱯᱷᱚᱨᱢ ᱥᱤᱵᱤᱞ ᱠᱳᱰ ᱦᱚᱸ ᱚᱱᱟ ᱨᱩᱣᱟᱹᱲ ᱢᱟ᱾ ᱟᱨ ᱡᱚᱛᱚ ᱠᱚᱴᱷᱮᱱ ᱱᱚᱣᱟ ᱦᱚᱸ ᱱᱮᱦᱚᱨ ᱛᱟᱦᱮᱱ ᱠᱟᱱᱟ, ᱱᱚᱣᱟ ᱦᱚᱸ ᱱᱟᱜ ᱯᱟᱥᱱᱟᱣ ᱠᱟᱱᱟ᱾ ᱱᱚᱣᱟ ᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱟᱦᱟᱸ ᱜᱟᱶᱛᱟ ᱠᱚ ᱛᱮᱜᱮ, ᱠᱷᱟᱹᱞᱤ ᱠᱤᱧᱡᱷᱤᱨ ᱪᱤ ᱳᱰᱤᱥᱟ ᱥᱩᱢᱩᱝ ᱫᱚ ᱵᱟᱝᱜᱮ, ᱟᱵᱚ ᱡᱷᱟᱲᱠᱷᱚᱸᱰ, ᱵᱮᱝᱜᱚᱞ, ᱟᱥᱟᱢ, ᱪᱷᱚᱛᱤᱥᱜᱚᱲ, ᱢᱚᱫᱽᱫᱷᱚ ᱯᱨᱚᱫᱮᱥ ᱥᱟᱞᱟᱜ ᱜᱟᱞᱢᱟᱨᱟᱣ ᱦᱩᱭ ᱥᱟᱹᱛ ᱮᱱᱟ᱾ ᱜᱚᱴᱟ ᱯᱚᱱᱚᱛ ᱠᱷᱚᱱ, ᱜᱚᱴᱟ ᱦᱚᱱᱚᱛ ᱠᱷᱚᱱ ᱡᱟᱦᱟᱸ ᱜᱮ ᱜᱟᱶᱛᱟ ᱢᱮᱱᱟᱜ ᱠᱚᱣᱟ, ᱤᱵᱷᱮᱱ ᱤᱱᱰᱤᱵᱷᱤᱡᱩᱣᱟᱞ ᱦᱚᱸ ᱚᱞ ᱠᱟᱛᱮ ᱮᱢ ᱦᱩᱭᱩᱜᱼᱟ, ᱤᱭᱩᱱᱤᱯᱷᱚᱨᱢ ᱥᱤᱵᱤᱞ ᱠᱳᱰ ᱫᱚ ᱵᱤᱨᱳᱫᱷ, ᱢᱟᱱᱮ ᱯᱨᱚᱛᱭᱟᱦᱟᱨ ᱢᱟᱭ, ᱟᱨ ᱵᱟᱠᱷᱟᱱ ᱵᱷᱟᱨᱚᱛ ᱨᱮ ᱥᱮᱸᱜᱮᱞ ᱡᱩᱞᱩᱜᱼᱟ᱾ ᱥᱮᱫᱟᱭ ᱡᱟᱦᱟᱸ ᱞᱮᱠᱟ ᱥᱤᱫᱩ ᱠᱟᱹᱱᱦᱩ ᱛᱟᱠᱚ ᱥᱮᱸᱜᱮᱞ ᱠᱚ ᱡᱩᱞ ᱞᱮᱜᱼᱟ, ᱯᱷᱩᱞᱳ ᱡᱷᱟᱱᱚ ᱛᱟᱠᱚ ᱡᱟᱦᱟᱸ ᱞᱮᱠᱟ ᱥᱮᱸᱜᱮᱞ ᱠᱚ ᱡᱩᱞ ᱞᱮᱜᱼᱟ, ᱜᱚᱨᱵᱷᱩ ᱢᱟᱹᱡᱷᱤ ᱛᱟᱠᱚ ᱡᱟᱦᱟᱸ ᱞᱮᱠᱟ ᱡᱤᱣᱤ ᱠᱚ ᱟᱞᱟᱭ ᱞᱮᱜᱼᱟ, ᱟᱨ ᱚᱱᱠᱟ ᱜᱮ ᱦᱩᱞ ᱪᱟᱹᱞᱩᱜᱼᱟ᱾ ᱥᱟᱱᱛᱟᱲ ᱥᱩᱢᱩᱝ ᱫᱚ ᱵᱟᱝᱜᱮ, ᱥᱟᱱᱛᱟᱲ ᱥᱟᱶᱛᱮ ᱡᱟᱦᱟᱸ ᱜᱮ ᱟᱹᱫᱤᱵᱟᱹᱥᱤ ᱠᱚ ᱢᱮᱱᱟᱜ ᱠᱚᱣᱟ, ᱵᱷᱟᱨᱚᱛ ᱨᱮ ᱟᱹᱰᱤ ᱜᱟᱱ ᱟᱹᱫᱤᱵᱟᱹᱥᱤ ᱠᱚ ᱪᱟᱵᱟ ᱞᱟᱹᱜᱤᱫ ᱡᱟᱦᱟᱸ ᱥᱚᱲᱡᱚᱱᱛᱨᱚ ᱪᱟᱹᱞᱩ ᱟᱠᱟᱱᱟ, ᱚᱱᱟ ᱫᱚ ᱵᱚᱱᱫ ᱞᱟᱹᱜᱤᱫ ᱥᱚᱨᱠᱟᱨ ᱵᱟᱫᱽᱫᱷᱚᱜᱼᱟ᱾ ᱟᱫᱚ ᱱᱚᱣᱟ ᱫᱚ ᱛᱷᱤᱨᱩᱜ ᱨᱮᱱᱟᱜ ᱫᱚ ᱵᱟᱹᱱᱩᱜᱼᱟ᱾ ᱛᱮᱦᱮᱧ ᱫᱚ ᱱᱚᱣᱟ ᱜᱮ ᱚᱠᱨᱟᱲ ᱤᱫᱤᱜ ᱠᱟᱱᱟ᱾ ᱥᱤᱫᱩ ᱠᱟᱹᱱᱦᱩ ᱛᱟᱠᱚᱣᱟᱜ ᱦᱩᱞ ᱢᱟᱦᱟ ᱠᱷᱚᱱ ᱫᱚ ᱱᱚᱣᱟ ᱥᱚᱨᱠᱟᱨ ᱡᱟᱦᱟᱸ ᱡᱟᱦᱟᱸ ᱟᱵᱚ ᱵᱟᱹᱲᱤᱡ, ᱟᱹᱫᱤᱵᱟᱹᱥᱤ ᱠᱚ ᱵᱟᱹᱲᱤᱡ ᱞᱟᱹᱜᱤᱫ ᱛᱮ, ᱟᱵᱚ ᱠᱚ ᱪᱟᱵᱟ ᱞᱟᱹᱜᱤᱫ ᱛᱮ ᱡᱟᱦᱟᱸ ᱱᱤᱛᱤ ᱟᱹᱜᱩᱭᱮᱫᱟᱭ, ᱚᱱᱟ ᱡᱩᱫᱤ ᱵᱟᱭ ᱵᱚᱱᱫᱟ, ᱵᱟᱭ ᱯᱨᱚᱛᱭᱟᱦᱟᱨᱟ, ᱮᱱᱠᱷᱟᱱ ᱵᱷᱟᱨᱚᱛ ᱨᱮ ᱥᱮᱸᱜᱮᱞ ᱡᱩᱞᱩᱜᱼᱟ, ᱜᱚᱴᱟ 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 ᱫᱤᱥᱚᱢ ᱥᱮᱸᱜᱮᱞ ᱡᱩᱞᱩᱜᱼᱟ᱾ ᱟᱨ ᱤᱭᱩᱱᱮᱥᱠᱳ ᱦᱚᱸᱵᱚᱱ ᱵᱟᱰᱟᱭ ᱦᱚᱪᱚᱭᱟ ᱡᱮ ᱵᱷᱟᱨᱚᱛ ᱨᱮ ᱪᱮᱫ ᱞᱮᱠᱟ ᱪᱟᱹᱞᱩᱜ ᱠᱟᱱᱟ᱾ ᱟᱹᱰᱤ ᱫᱩᱠ ᱨᱮᱱᱟᱜ ᱠᱟᱛᱷᱟ, ᱱᱮ ᱦᱚᱞᱟ ᱢᱟᱦᱫᱮᱨ ᱜᱮᱯᱮ ᱵᱟᱰᱟᱭ ᱟᱠᱟᱫᱼᱟ, ᱟᱵᱚᱨᱮᱱ ᱢᱚᱦᱟᱢᱩᱦᱤᱢ ᱨᱟᱥᱴᱨᱚᱯᱚᱛᱤ, ᱡᱟᱦᱟᱸᱭ ᱪᱮ ᱵᱷᱟᱨᱚᱛ ᱨᱤᱱᱤᱡ 1 ᱱᱚᱢᱵᱚᱨ ᱱᱟᱜᱚᱨᱤᱠ ᱦᱚᱸ ᱢᱚᱱᱫᱤᱨ ᱛᱮ ᱵᱟᱠᱚ ᱵᱚᱞᱚ ᱦᱚᱪᱚ ᱟᱫᱮᱭᱟ᱾ ᱵᱟᱦᱨᱮ ᱨᱮ ᱚᱸᱰᱮ ᱠᱟᱨᱦᱟᱲ ᱠᱮᱜᱼᱟ ᱠᱚ, ᱚᱱᱟ ᱠᱟᱨᱦᱟᱲ ᱦᱟᱱᱟ ᱵᱟᱦᱨᱮ ᱯᱟᱦᱴᱟ ᱠᱷᱚᱱ ᱵᱚᱦᱚᱜ ᱮ ᱮᱢ ᱠᱮᱜᱼᱟ᱾ ᱟᱹᱰᱤ ᱫᱩᱠ ᱨᱮᱱᱟᱜ ᱠᱟᱛᱷᱟ, ᱛᱮᱦᱮᱧ ᱵᱷᱟᱨᱚᱛ ᱨᱮᱱ 1 ᱱᱚᱢᱵᱚᱨ ᱱᱟᱜᱚᱨᱤᱠ ᱟᱡ ᱪᱮᱛᱟᱱ ᱨᱮ ᱡᱩᱫᱤ ᱱᱚᱝᱠᱟ ᱱᱟᱦᱟᱪᱟᱨ ᱦᱩᱭᱩᱜ ᱠᱟᱱᱟ, ᱮᱱᱠᱷᱟᱱ ᱱᱚᱰᱮ ᱠᱷᱚᱱ ᱵᱟᱲᱟᱭ ᱯᱮ ᱟᱹᱫᱤᱵᱟᱹᱥᱤ ᱠᱚ ᱪᱮᱛᱟᱱ ᱨᱮ ᱪᱮᱫ ᱞᱮᱠᱟ ᱱᱟᱦᱟᱪᱟᱨ ᱦᱩᱭᱩᱜ ᱠᱟᱱᱟ᱾ ᱟᱫᱚ ᱱᱤᱛᱚᱝ ᱫᱚ ᱥᱟᱱᱟᱢ ᱵᱚᱭᱦᱟ ᱵᱩᱦᱤᱱ ᱠᱚ, ᱟᱯᱮ ᱢᱟᱫᱽᱫᱷᱚᱢ ᱛᱮ ᱤᱧᱟᱹᱜ ᱱᱚᱣᱟ ᱞᱟᱹᱭ, ᱫᱤᱥᱚᱢ ᱜᱚᱰᱮᱛ ᱦᱤᱥᱟᱹᱵ ᱛᱮ ᱱᱚᱣᱟ ᱞᱟᱹᱭ ᱨᱮᱱᱟᱜ ᱢᱮᱱᱟᱜᱼᱟ, ᱪᱮᱸᱜᱷᱟ ᱪᱤᱨᱜᱟᱹᱞ ᱛᱟᱦᱮᱸ ᱫᱚᱨᱠᱟᱨᱚᱜ ᱠᱟᱱᱟ ᱡᱚᱛᱚ ᱟᱹᱫᱤᱵᱟᱹᱥᱤ᱾ ᱱᱤᱛᱟᱜ ᱚᱠᱛᱚ ᱨᱮ ᱟᱵᱚ ᱟᱹᱰᱤ ᱞᱚᱜᱚᱱ ᱱᱚᱣᱟ ᱵᱤᱨᱳᱫᱷ ᱫᱚᱨᱠᱟᱨᱚᱜ ᱠᱟᱱᱟ᱾ ᱟᱨ ᱱᱚᱣᱟ ᱤᱭᱩᱱᱤᱯᱷᱚᱨᱢ ᱥᱤᱵᱤᱞ ᱠᱳᱰ ᱫᱚ ᱞᱚ ᱛᱚᱨᱚᱡᱚᱜ ᱢᱟ᱾ ᱟᱵᱚ ᱡᱟᱦᱟᱸ ᱞᱮᱠᱟ ᱥᱮᱫᱟᱭ ᱟᱵᱚ ᱡᱟᱦᱟᱸ ᱥᱚᱝᱵᱤᱫᱷᱟᱱ ᱨᱮ ᱡᱟᱦᱟᱸ ᱵᱮᱵᱚᱥᱛᱷᱟ ᱢᱮᱱᱟᱜᱼᱟ, ᱯᱷᱤᱯᱛᱷ ᱥᱤᱰᱩᱞ, ᱥᱤᱠᱥᱛᱷ ᱥᱤᱰᱩᱞ, ᱟᱵᱚ ᱟᱹᱫᱤᱵᱟᱹᱥᱤ ᱠᱚ ᱡᱟᱦᱟᱸ ᱞᱮᱠᱟ ᱵᱟᱧᱪᱟᱣ ᱨᱮᱱᱟᱜ ᱵᱟᱵᱟ ᱟᱢᱵᱮᱫᱠᱚᱨ ᱟᱨ ᱡᱚᱭᱯᱟᱞ ᱥᱤᱝ ᱛᱤᱠᱤᱱᱟᱜ ᱦᱚᱛᱮᱛᱮ ᱡᱟᱦᱟᱸ ᱠᱚ ᱵᱮᱵᱚᱥᱛᱷᱟ ᱦᱚᱴᱚ ᱟᱠᱟᱫ, ᱚᱱᱟ ᱪᱮᱫ ᱞᱮᱠᱟᱛᱮ ᱡᱤᱭᱟᱹᱲ ᱵᱚᱱ ᱫᱚᱦᱚᱭᱟ, ᱱᱚᱣᱟ ᱜᱮ ᱤᱧᱟᱹᱜ ᱦᱩᱞᱥᱟᱹᱭ ᱥᱟᱸᱫᱮᱥ ᱛᱟᱦᱮᱱ ᱠᱟᱱᱟ᱾ ᱥᱟᱱᱟᱢ ᱠᱚᱜᱮ ᱡᱚᱦᱟᱨ᱾ ᱟᱵᱚ ᱛᱮᱦᱮᱧ ᱱᱚᱣᱟ ᱫᱤᱥᱚᱢ ᱨᱮ ᱢᱟᱹᱱ ᱟᱛᱮ, ᱥᱚᱢᱢᱟᱱ ᱟᱛᱮ, ᱤᱡᱽᱡᱚᱛ ᱵᱟᱧᱪᱟᱣ ᱠᱟᱛᱮ ᱵᱚᱱ ᱛᱟᱦᱮᱸ ᱫᱟᱲᱮᱭᱟᱜᱼᱟ᱾ ᱚᱱᱟᱛᱮ ᱤᱧᱤᱧ ᱞᱟᱹᱭᱮᱫ ᱛᱟᱵᱚᱱᱟ, ᱟᱵᱚ ᱵᱚᱭᱦᱟ ᱠᱚ, ᱡᱟᱦᱟᱸᱭ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱭᱳ ᱵᱟᱵᱟ ᱵᱚᱭᱦᱟ ᱢᱤᱥᱤ ᱞᱟᱹᱜᱤᱫ, ᱤᱡᱽᱡᱚᱛ ᱵᱟᱧᱪᱟᱣ ᱞᱟᱹᱜᱤᱫ, ᱡᱟᱦᱟᱸᱭ ᱡᱮ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱵᱚ ᱦᱟᱥᱟ ᱵᱷᱤᱴᱟᱹ ᱞᱟᱹᱜᱤᱫ, ᱡᱟᱦᱟᱸᱭ ᱥᱤᱫᱩ ᱠᱟᱹᱱᱦᱩ ᱛᱟᱹᱠᱤᱱ ᱟᱹᱠᱤᱱ ᱡᱤᱣᱤ ᱠᱤᱱ ᱟᱞᱟᱭ ᱞᱮᱫᱟ, ᱟᱵᱚ ᱵᱚᱭᱦᱟ ᱢᱤᱥᱨᱟᱭ ᱠᱚ ᱤᱡᱽᱡᱚᱛ ᱠᱚ ᱞᱩᱴᱮᱫ ᱛᱟᱦᱮᱸ ᱠᱚ ᱡᱟᱦᱟᱸ ᱠᱚ ᱤᱝᱨᱮᱡᱽ, ᱩᱱᱠᱩ ᱤᱝᱨᱮᱡᱽ ᱞᱟᱹᱜᱤᱫ ᱛᱮ ᱛᱮᱦᱮᱧ ᱩᱱᱠᱤᱱ ᱡᱤᱣᱤ ᱠᱤᱱ ᱟᱞᱟᱭ ᱞᱟᱜᱼᱟ᱾ ᱛᱮᱦᱮᱧ ᱚᱱᱟᱛᱤᱧ ᱞᱟᱹᱭ ᱫᱟ, ᱛᱮᱦᱮᱧ ᱟᱵᱚ ᱥᱩᱠ ᱛᱮ ᱢᱮᱱᱟᱜ ᱵᱚᱱᱟ ᱴᱷᱤᱠ ᱜᱮ, ᱟᱵᱚ ᱡᱚᱢ ᱵᱚᱱ ᱧᱟᱢ ᱮᱫᱟ ᱴᱷᱤᱠ ᱜᱮ, ᱟᱵᱚ ᱠᱟᱹᱢᱤ ᱠᱟᱱᱟ ᱵᱚᱱ ᱴᱷᱤᱠ ᱜᱮ, ᱮᱱᱛᱮ ᱨᱮᱦᱚᱸ ᱟᱵᱚ ᱩᱭᱦᱟᱹᱨ ᱛᱟᱵᱚᱱ ᱯᱮ, ᱦᱤᱡᱩᱜ ᱠᱟᱱ ᱫᱤᱱ ᱨᱮ ᱠᱮᱱᱫᱨᱚ ᱥᱚᱨᱠᱟᱨ ᱟᱵᱚ ᱢᱤᱫᱴᱟᱝ ᱟᱹᱨᱤ ᱛᱮᱭᱟᱨ ᱮᱫᱟᱭ, ᱚᱱᱟ ᱟᱹᱨᱤ ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱱᱚᱣᱟ ᱫᱚ ᱟᱵᱚ ᱡᱚᱛᱚ ᱵᱟᱵᱚᱱ ᱵᱩᱡᱽ ᱫᱟᱲᱮᱭᱟᱜᱼᱟ, ᱡᱟᱦᱟᱸᱭ ᱠᱚᱠᱚ ᱯᱟᱲᱦᱟᱣ ᱠᱟᱱ ᱛᱟᱵᱚᱱᱟ ᱩᱱᱠᱩ ᱯᱮ ᱵᱩᱡᱽ ᱛᱟᱵᱚᱱᱟ᱾ ᱱᱚᱣᱟ ᱤᱭᱩᱱᱤᱯᱷᱚᱨᱢ ᱥᱤᱵᱤᱞ ᱠᱳᱰ ᱡᱩᱫᱤ ᱟᱯᱮ 24 ᱥᱟᱞ ᱨᱮ ᱪᱟᱹᱞᱩᱭᱟ ᱠᱮᱱᱫᱨᱚ ᱥᱚᱨᱠᱟᱨ, ᱛᱟᱦᱞᱮ ᱟᱵᱚᱣᱟᱜ ᱞᱟᱠᱪᱟᱨ ᱵᱟᱝ ᱛᱟᱦᱮᱱᱟ, ᱟᱵᱚᱣᱟᱜ ᱫᱷᱚᱨᱚᱢ ᱵᱟᱝ ᱛᱟᱦᱮᱱᱟ, ᱟᱵᱚᱣᱟᱜ ᱥᱚᱢᱢᱟᱱ ᱵᱟᱝ ᱛᱟᱦᱮᱱᱟ, ᱟᱵᱚᱣᱟᱜ ᱞᱟᱭ ᱞᱟᱠᱪᱟᱨ ᱫᱷᱚᱨᱚᱢ ᱠᱚᱨᱚᱢ ᱡᱷᱚᱛᱚ ᱜᱮ ᱢᱟᱞᱚᱴ ᱪᱟᱵᱟᱜᱼᱟ᱾ ᱚᱱᱟ ᱞᱟᱹᱜᱤᱫ ᱛᱮᱜᱮ ᱟᱨᱦᱚᱸ ᱫᱮᱞᱟ ᱛᱮᱦᱮᱧ ᱞᱮᱠᱟᱱ 30ᱥᱮ ᱡᱩᱱ ᱦᱩᱞ ᱢᱟᱦᱟ ᱠᱷᱚᱡ ᱟᱵᱚ ᱞᱟᱹᱲᱦᱟᱹᱭ ᱵᱚᱱ ᱫᱚᱦᱚᱭᱟ, ᱟᱵᱚᱣᱟᱜ ᱫᱷᱚᱨᱚᱢ ᱪᱟᱹᱭ, ᱟᱵᱚᱣᱟᱜ ᱞᱟᱠᱪᱟᱨ ᱪᱟᱹᱭ, ᱟᱵᱚ ᱮᱱᱮᱡ ᱥᱮᱨᱮᱧ ᱪᱟᱹᱭ, ᱟᱵᱚ ᱟᱹᱨᱤ ᱞᱮᱠᱟᱛᱮ ᱟᱵᱚ ᱵᱚᱱ ᱵᱟᱯᱞᱟ ᱫᱟᱲᱮᱭᱟᱜ ᱢᱟ᱾ ᱵᱟᱠᱷᱟᱱ ᱫᱚ ᱦᱟᱯᱮᱱ ᱫᱤᱱ ᱦᱤᱞᱳᱜ ᱚᱱᱟ ᱠᱳᱨᱴ ᱨᱮᱠᱚ ᱤᱫᱤ ᱵᱚᱱᱟ ᱟᱨ ᱡᱮᱞ ᱨᱮᱠᱚ ᱤᱫᱤ ᱵᱚᱱᱟ ᱟᱨ ᱩᱱᱠᱤᱱ ᱥᱤᱫᱩ ᱠᱟᱹᱱᱦᱩ ᱞᱮᱠᱟᱜᱮ ᱟᱵᱚ ᱯᱷᱟᱹᱥᱤ ᱠᱟᱛᱮ ᱠᱚ ᱜᱚᱡ ᱵᱚᱱᱟ, ᱩᱱ ᱫᱚ ᱚᱠᱚᱭ ᱦᱚᱸ ᱵᱟᱠᱚ ᱵᱟᱧᱪᱟᱣ ᱫᱟᱲᱮᱭᱟᱵᱚᱱᱟ᱾ ᱚᱱᱟᱛᱮ ᱤᱧ ᱛᱮᱦᱮᱧ ᱟᱯᱮ ᱴᱷᱮᱱ ᱟᱨᱫᱟᱥ ᱤᱧ ᱮᱢᱚᱜ ᱠᱟᱱᱟ, ᱡᱟ ᱩᱰᱟᱹᱝ ᱜᱮ ᱟᱵᱚ ᱵᱚᱱ ᱦᱮᱡ ᱟᱠᱟᱱᱟ, ᱟᱵᱚ ᱛᱮᱦᱮᱧ ᱩᱭᱦᱟᱹᱨ ᱦᱩᱭᱩᱜ ᱛᱟᱵᱚᱱᱟ, ᱟᱵᱚ ᱥᱟᱱᱛᱟᱲᱤ ᱮᱰᱩᱠᱮᱥᱚᱱ ᱵᱳᱨᱰ ᱟᱵᱚ ᱚᱞ ᱪᱤᱠᱤ ᱛᱮ ᱟᱵᱚ ᱯᱟᱲᱦᱟᱣ ᱨᱮᱱᱟᱜ ᱦᱚᱠ ᱟᱵᱚ ᱵᱚᱱ ᱧᱟᱢ ᱢᱟ, ᱱᱚᱣᱟ ᱥᱚᱨᱠᱟᱨ ᱴᱷᱮᱱ ᱫᱟᱹᱵᱤ ᱦᱩᱭᱩᱜ ᱛᱟᱵᱚᱱᱟ᱾ ᱟᱵᱚ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾